ᱟᱫᱚ ᱱᱚᱛᱮ ᱢᱤᱫ ᱥᱮᱫ ᱞᱮ ᱦᱮᱡ ᱞᱮᱱᱟ, ᱟᱫᱚ ᱱᱚᱰᱮ ᱦᱚᱨ ᱱᱟᱦᱟᱜ ᱞᱮ ᱧᱟᱢ ᱠᱮᱜᱼᱟ᱾ ᱱᱚᱰᱮ ᱱᱟᱦᱟᱜ ᱛᱩᱢᱫᱟᱹᱜ ᱠᱚ ᱵᱮᱱᱟᱣᱮᱜᱼᱟ, ᱚᱸᱰᱮ ᱠᱩᱞᱤ ᱧᱚᱜ ᱠᱚᱣᱟ ᱵᱚᱱ᱾ ᱱᱚᱣᱟ ᱫᱚ ᱱᱟᱦᱟᱜ ᱯᱮᱪᱟᱥᱟᱭ, ᱢᱚᱭᱩᱨᱵᱷᱚᱸᱡᱽ᱾ ᱱᱚᱣᱟ ᱫᱚ ᱱᱟᱦᱟᱜ ᱠᱚᱨᱚᱧᱡᱟ, ᱠᱚᱨᱚᱧᱡᱟ ᱥᱮᱫ ᱠᱷᱚᱱ ᱴᱟᱴᱚ ᱨᱮ ᱨᱟᱭᱤᱴ ᱵᱚᱞᱚ ᱞᱮᱱᱠᱷᱟᱱ ᱠᱩᱫᱩᱨᱥᱟᱹᱭ ᱪᱷᱚᱠᱚ ᱢᱮᱱ ᱠᱮᱫ ᱠᱷᱟᱱ ᱠᱚ ᱥᱮᱴᱮᱨᱚᱜᱼᱟ ᱱᱟᱦᱟᱜ᱾ ᱟᱨ ᱱᱚᱰᱮ ᱯᱮᱪᱟᱥᱟᱭ ᱴᱚᱞᱟ ᱨᱮ ᱱᱚᱣᱟ ᱛᱩᱢᱫᱟᱹᱜ ᱠᱚᱫᱚ ᱠᱚ ᱵᱮᱱᱟᱣᱮᱜᱼᱟ᱾ ᱛᱚᱵᱮ ᱫᱮᱞᱟ ᱵᱚᱱ ᱚᱱᱛᱮ ᱵᱚ ᱠᱩᱞᱤ ᱧᱚᱜ ᱠᱚᱣᱟ᱾ ᱜᱚᱢᱠᱮ ᱡᱚᱦᱟᱨ ᱜᱮ᱾ ᱦᱚᱸ, ᱡᱚᱦᱟᱨ ᱜᱮ᱾ ᱟᱨ ᱛᱟᱵᱚᱱ ᱧᱩᱛᱩᱢ ᱛᱟᱵᱤᱱ ᱩᱯᱨᱩᱢ? ᱧᱩᱛᱩᱢ ᱫᱚ ᱪᱚᱱᱫᱨᱚ ᱢᱳᱦᱚᱱ ᱫᱟᱥ᱾ ᱟᱨ ᱟᱹᱛᱩ ᱫᱤᱥᱚᱢ ᱫᱚ ᱯᱮᱪᱟᱥᱟᱭ, ᱠᱩᱝᱠᱟᱹᱞ ᱴᱚᱞᱟ᱾ ᱟᱪᱪᱷᱟ, ᱱᱚᱣᱟ ᱫᱚ ᱱᱟᱦᱟᱜ ᱛᱩᱢᱫᱟᱹᱜ ᱵᱤᱱ ᱵᱮᱱᱟᱣᱮᱜᱼᱟ, ᱛᱤᱱᱟᱹᱜ ᱥᱮᱨᱢᱟ ᱠᱷᱚᱱ ᱚᱱᱠᱟ ᱵᱮᱱᱟᱣ ᱦᱩᱭᱩᱜ ᱠᱟᱱᱟ? ᱱᱚᱣᱟ 25 ᱥᱮᱨᱢᱟ᱾ 25 ᱥᱮᱨᱢᱟ ᱦᱩᱭᱮᱱ ᱜᱮᱭᱟ᱾ ᱦᱚᱸ᱾ ᱟᱨ ᱱᱚᱣᱟ ᱛᱩᱢᱫᱟᱹᱜ ᱵᱚ ᱵᱮᱱᱟᱣᱮᱜᱼᱟ, ᱟᱫᱚ ᱱᱚᱰᱮ ᱫᱚ ᱥᱟᱱᱛᱟᱲ ᱠᱚ ᱟᱨ ᱚᱠᱚᱭ ᱠᱚ ᱚᱱᱠᱟ ᱠᱚ ᱵᱮᱱᱟᱣ ᱦᱩᱭᱩᱜ ᱠᱟᱱᱟ? ᱥᱟᱱᱛᱟᱲ, ᱞᱟᱲᱠᱟ, ᱢᱩᱸᱰᱟ, ᱢᱟᱦᱞᱮ ᱡᱚᱛᱚ ᱠᱚ᱾ ᱡᱚᱛᱚ ᱠᱚᱣᱟᱜ᱾ ᱦᱚᱸ᱾ ᱟᱨ ᱱᱚᱣᱟ ᱛᱩᱢᱫᱟᱹᱜ ᱫᱚ ᱱᱟᱦᱟᱜ, ᱱᱚᱣᱟ ᱡᱟᱦᱟᱸ ᱧᱮᱞᱚᱜ ᱠᱟᱱᱟ, ᱱᱚᱜᱼᱚ ᱱᱟ ᱫᱚ ᱪᱮᱫ ᱠᱟᱱᱟ ᱚᱱᱟ ᱫᱚ ᱱᱟᱦᱟᱜ? ᱦᱟᱨᱛᱟ ᱟᱨ ᱠᱷᱚᱞ᱾ ᱪᱮᱫ ᱦᱟᱨᱛᱟ ᱠᱚ? ᱰᱟᱹᱝᱨᱤ ᱦᱟᱨᱛᱟ, ᱠᱟᱲᱟ ᱦᱟᱨᱛᱟ᱾ ᱟᱨ ᱱᱚᱣᱟ ᱞᱟᱛᱟᱨ, ᱱᱚᱣᱟ ᱡᱟᱦᱟᱸ ᱯᱩᱸᱰ ᱜᱮ ᱱᱚᱣᱟ ᱡᱤᱞᱤᱧᱟᱜ ᱠᱟᱱᱟ, ᱚᱱᱟ ᱫᱚ ᱱᱟᱦᱟᱜ? ᱚᱱᱟ ᱫᱚ ᱦᱟᱥᱟ ᱨᱮᱭᱟᱜ ᱠᱷᱚᱞ᱾ ᱱᱚᱜᱼᱚ ᱱᱟ ᱛᱟᱵᱚᱱ ᱫᱚ ᱱᱟᱦᱟᱜ ᱦᱟᱥᱟ ᱨᱮᱱᱟᱜ ᱠᱷᱚᱞ ᱠᱟᱱᱟ, ᱟᱨ ᱱᱚᱜᱼᱚ ᱱᱟ ᱠᱚᱫᱚ ᱱᱟᱦᱟᱜ ᱦᱟᱨᱛᱟ ᱠᱟᱱᱟ᱾ ᱦᱚᱸ᱾ ᱟᱨ ᱵᱮᱱᱟᱣ ᱞᱮᱠᱷᱟᱱ ᱫᱚ ᱪᱮᱫ ᱞᱮᱠᱟ ᱠᱚᱥᱴᱚ ᱵᱩᱡᱷᱟᱹᱜ ᱠᱟᱱᱟ ᱥᱮ ᱱᱚᱝᱠᱟ ᱤᱡᱤ ᱫᱷᱟᱨᱟ ᱜᱮ? ᱠᱚᱥᱴᱚ ᱫᱷᱟᱨᱟ ᱜᱮ᱾ ᱠᱚᱥᱴᱚ ᱜᱮ? ᱦᱚᱸ᱾ ᱢᱤᱫᱴᱟᱝ ᱛᱩᱢᱫᱟᱜ ᱛᱤᱱᱟᱹᱜ ᱫᱤᱱ ᱨᱮ ᱵᱮᱱᱟᱣ ᱦᱩᱭᱩᱜ? ᱢᱤᱫᱴᱟᱝ ᱛᱩᱢᱫᱟᱜ 4 ᱫᱤᱱ᱾ 4 ᱫᱤᱱ᱾ ᱟᱨ ᱴᱟᱢᱟᱠ ᱠᱚ? ᱴᱟᱢᱟᱠ 3 ᱫᱤᱱ ᱢᱤᱫᱴᱟᱝ᱾ ᱟᱨ ᱱᱚᱣᱟ ᱦᱟᱨᱛᱟ ᱫᱚ ᱱᱟᱦᱟᱜ ᱪᱮᱫ ᱞᱮᱠᱟ ᱵᱚ ᱵᱮᱱᱟᱣᱟ? ᱡᱟᱦᱟᱸ ᱨᱚᱦᱚᱲ ᱟᱛᱮᱱ ᱥᱮ ᱱᱚᱝᱠᱟ? ᱨᱚᱦᱚᱲ ᱠᱟᱛᱮ, ᱛᱟᱨᱯᱚᱨᱮ ᱟᱨ ᱢᱤᱫ ᱫᱷᱟᱣ ᱞᱚᱦᱚᱫ ᱠᱟᱛᱮ ᱵᱮᱱᱟᱣ ᱦᱩᱭᱩᱜ ᱠᱟᱱᱟ᱾ ᱟᱪᱪᱷᱟ, ᱟᱪᱪᱷᱟ᱾ ᱱᱚᱨᱚᱢ ᱟᱛᱮᱱ ᱜᱮ᱾ ᱦᱳᱭ᱾ ᱛᱟᱵᱚᱱ ᱱᱟᱦᱟᱜ ᱛᱩᱢᱫᱟᱹᱜ ᱱᱚᱜᱼᱚᱭ ᱠᱚ᱾ ᱵᱮᱱᱟᱣ ᱪᱟᱹᱞᱩ ᱟᱠᱟᱱᱟ᱾ ᱱᱚᱜᱼᱚ ᱱᱟ ᱵᱮᱱᱟᱣ ᱪᱟᱹᱞᱩ ᱟᱠᱟᱱᱟ᱾ ᱟᱨ ᱚᱱᱟ ᱠᱚ ᱵᱮᱱᱟᱣ ᱥᱟᱹᱛ ᱟᱠᱟᱱᱟ, ᱱᱚᱜᱼᱚ ᱱᱟ ᱠᱚᱫᱚ ᱱᱟᱦᱟᱜ ᱛᱟᱵᱚᱱ᱾ ᱪᱮᱫ ᱞᱮᱠᱟ ᱥᱟᱰᱮ ᱠᱟᱱᱟ, ᱠᱟᱹᱡ ᱨᱩ ᱧᱚᱜᱚᱜᱼᱟ ᱱᱟᱦᱟᱜ ᱛᱟᱵᱚᱱ᱾ ᱯᱮ ᱧᱮᱞ ᱠᱮᱫ ᱜᱮᱭᱟ ᱱᱟᱦᱟᱜ ᱪᱮᱫ ᱞᱮᱠᱟ ᱥᱟᱰᱮ ᱠᱟᱱᱟ, ᱟᱹᱰᱤ ᱪᱮᱦᱨᱟ ᱜᱮ ᱟᱸᱡᱚᱢᱚᱜ ᱠᱟᱱᱟ᱾ ᱟᱨ ᱛᱟᱵᱚᱱ ᱚᱠᱚᱭ ᱠᱚ ᱛᱩᱢᱫᱟᱹᱜ ᱡᱟᱦᱟᱸᱭ ᱠᱚ ᱛᱩᱢᱫᱟᱹᱜ ᱫᱚᱨᱠᱟᱨ ᱠᱷᱟᱱ ᱱᱚᱰᱮ ᱛᱟᱵᱚᱱ ᱥᱮᱴᱮᱨᱚᱜ ᱢᱟ᱾ ᱱᱚᱰᱮ ᱟᱡᱟᱜ ᱱᱚᱢᱵᱚᱨ ᱱᱟᱦᱟᱜ ᱞᱮ ᱮᱢ ᱠᱟᱜᱼᱟ᱾ ᱟᱨ ᱡᱟᱦᱟᱸ ᱱᱚᱰᱮ ᱵᱮᱱᱟᱣ ᱦᱚᱸ ᱵᱤᱱ ᱵᱮᱱᱟᱣᱮᱫᱼᱟ ᱛᱚ, ᱡᱟᱦᱟᱸ ᱨᱟᱹᱯᱩᱫ ᱠᱚᱜ ᱠᱟᱱᱟ ᱱᱟᱦᱟᱜ, ᱡᱟᱦᱟᱸ ᱠᱚ ᱢᱤᱫ ᱯᱟᱥᱴᱟ ᱢᱟ ᱚᱪᱚᱜᱚᱜ ᱠᱟᱱᱟ ᱟᱨ ᱵᱟᱝᱠᱷᱟᱱ ᱱᱚᱣᱟ ᱵᱟᱹᱫᱷᱤ ᱠᱚ ᱱᱟᱦᱟᱜ ᱚᱪᱚᱜᱚᱜ ᱠᱟᱱᱟ, ᱮᱱᱠᱷᱟᱱ ᱚᱱᱟ ᱦᱚᱸ ᱵᱮᱱᱟᱣ ᱦᱩᱭᱩᱜ ᱠᱟᱱᱟ᱾ ᱦᱚᱸ, ᱚᱱᱟ ᱦᱚᱸ ᱵᱮᱱᱟᱣ᱾ ᱱᱚᱰᱮ ᱫᱚ ᱱᱟᱦᱟᱜ ᱨᱟᱹᱯᱩᱫᱟᱜ ᱠᱚᱦᱚᱸ ᱵᱮᱱᱟᱣ ᱦᱩᱭᱩᱜ ᱠᱟᱱᱟ ᱟᱨ ᱱᱟᱣᱟ ᱦᱚᱸ ᱜᱮ᱾ ᱟᱨ ᱢᱤᱫᱴᱟᱝ ᱛᱩᱢᱫᱟᱜ ᱡᱳᱲ ᱪᱮᱫ ᱞᱮᱠᱟ ᱫᱟᱢ? 10,500᱾ 10,500᱾ ᱟᱨ ᱴᱟᱢᱟᱠ ᱠᱚ? 9,500᱾ 9,500 ᱴᱟᱢᱟᱠ᱾ ᱟᱨ ᱛᱩᱢᱫᱟᱜ ᱫᱚ ᱱᱟᱦᱟᱜ ᱛᱟᱵᱚᱱ 10.5᱾ ᱫᱚ ᱠᱚᱱᱴᱟᱠᱴ ᱢᱟ ᱡᱟᱦᱟᱸᱭᱟᱜ ᱞᱟᱹᱠᱛᱤ ᱱᱟᱦᱟᱜ, ᱱᱚᱰᱮ ᱱᱚᱢᱵᱚᱨ ᱱᱟᱦᱟᱜ ᱞᱤᱧ ᱮᱢ ᱠᱟᱜᱼᱟ᱾ ᱱᱚᱣᱟ ᱪᱮᱛᱟᱱ ᱯᱟᱦᱴᱟ ᱫᱚ ᱱᱟᱦᱟᱜ ᱡᱟᱦᱟᱸ ᱠᱷᱟᱨᱮᱱ ᱠᱚ ᱵᱮᱱᱟᱣ ᱟᱠᱟᱫᱼᱟ, ᱚᱱᱟ ᱫᱚ ᱱᱟᱦᱟᱜ ᱪᱮᱫ ᱪᱮᱫ ᱛᱮ ᱵᱮᱱᱟᱜ ᱠᱟᱱᱟ, ᱚᱱᱟ ᱠᱟᱹᱡ ᱵᱟᱹᱞᱤᱧ ᱞᱟᱹᱭ ᱞᱮᱜᱼᱟ᱾ ᱟᱨ ᱱᱚᱣᱟ ᱯᱟᱦᱴᱟ ᱟᱨ ᱛᱟᱭᱚᱢ ᱥᱮᱫ ᱵᱚᱱ ᱧᱮᱞ ᱫᱟ, ᱛᱟᱭᱚᱢ ᱥᱮᱫ ᱦᱚᱸ ᱜᱮ ᱱᱟᱦᱟᱜ, ᱱᱚᱜᱼᱚᱭ ᱱᱚᱣᱟ ᱯᱟᱦᱴᱟ ᱦᱚᱸ ᱜᱮ ᱱᱟᱦᱟᱜ ᱪᱮᱫ ᱛᱮ ᱵᱮᱱᱟᱜ ᱠᱟᱱᱟ, ᱚᱱᱟ ᱦᱚᱸ ᱠᱟᱹᱡ ᱵᱚ ᱵᱟᱲᱟᱭ ᱢᱟ᱾ ᱡᱟᱦᱟᱸ ᱚᱱᱟ ᱠᱷᱟᱨᱮᱱ ᱱᱟᱦᱟᱜ ᱵᱮᱱᱟᱣ ᱦᱩᱭᱩᱜ ᱠᱟᱱᱟ, ᱚᱱᱟ ᱫᱚ ᱪᱮᱫ ᱪᱮᱫ ᱛᱮ ᱚᱸᱰᱮ ᱫᱚ ᱢᱮᱥᱟᱜ ᱠᱟᱱᱟ ᱠᱟᱹᱡ? ᱚᱸᱰᱮ ᱜᱮᱝᱴᱤ ᱫᱷᱤᱨᱤ, ᱛᱟᱨᱯᱚᱨᱮ ᱢᱮᱱᱟᱜᱼᱟ ᱤᱭᱟᱹ ᱢᱮᱦᱮᱲ ᱫᱷᱤᱨᱤ, ᱟᱨ ᱱᱚᱝᱠᱟ ᱤᱭᱟᱹ ᱨᱟᱢᱲᱟ ᱟᱨ ᱫᱟᱠᱟ, ᱚᱱᱠᱟ ᱢᱮᱥᱟ ᱠᱟᱛᱮ ᱚᱱᱟ ᱚᱴᱷᱟ ᱵᱮᱱᱟᱣ ᱠᱟᱛᱮ ᱠᱷᱟᱨᱮᱱ ᱞᱟᱜᱟᱜ ᱠᱟᱱᱟ᱾ ᱚ ᱦᱚᱸ᱾ ᱚᱱᱟ ᱠᱚᱫᱚ ᱱᱟᱦᱟᱜ, ᱚᱱᱟ ᱫᱚ ᱱᱟᱦᱟᱜ ᱜᱩᱸᱰᱟᱹᱜ ᱠᱟᱱᱟ, ᱜᱩᱸᱰᱟᱹ ᱦᱟᱛᱮᱱ? ᱜᱩᱸᱰᱟᱹ ᱠᱟᱛᱮ ᱚᱱᱟ ᱯᱷᱮᱴᱤᱝ ᱠᱟᱛᱮ, ᱮᱠᱫᱚᱢ ᱥᱮᱴᱤᱝ ᱠᱟᱛᱮ ᱚᱱᱟ ᱮᱢ ᱦᱩᱭᱩᱜ ᱠᱟᱱᱟ᱾ ᱟᱨ ᱚ ᱦᱚᱸ᱾ ᱱᱚᱜᱼᱚ ᱱᱚᱰᱮ ᱛᱟᱵᱚᱱ ᱱᱟᱦᱟᱜ ᱠᱚ ᱨᱤᱫᱮᱜᱼᱟ᱾ ᱥᱚᱵ ᱢᱤᱥᱤᱡ ᱮᱱᱟ? ᱚ ᱦᱚᱸ᱾ ᱱᱚᱝᱠᱟ ᱠᱚ ᱨᱤᱫ ᱜᱩᱸᱰᱟᱹᱭᱮᱜᱼᱟ ᱱᱟᱦᱟᱜ᱾ ᱟᱨ ᱱᱚᱜᱼᱚ ᱱᱟ ᱱᱟᱦᱟᱜ ᱯᱩᱨᱟᱹ ᱚᱱᱟ ᱠᱚ ᱞᱮᱣᱮᱧ ᱪᱟᱵᱟᱭᱮᱜᱼᱟ᱾ ᱱᱚᱜᱼᱚ ᱱᱚᱝᱠᱟ ᱯᱩᱨᱟᱹ ᱞᱮᱣᱮᱧᱚᱜ ᱠᱟᱱᱟ᱾ ᱟᱨ ᱱᱚᱣᱟ ᱞᱮᱣᱮᱧᱟᱜ ᱜᱮ ᱱᱟᱦᱟᱜ ᱠᱚ ᱢᱮᱥᱟᱭᱮᱜᱼᱟ᱾ ᱦᱚᱸ, ᱢᱟ ᱛᱚᱵᱮ ᱡᱚᱦᱟᱨ ᱜᱮ᱾ ᱡᱚᱦᱟᱨ ᱜᱮ᱾ ଘର ଯେ କାହିଁ? ହେଇଥିବ ତାହେଲେ, ଆମେ ତ କେବେ ବି ଆସିନାହିଁ ଏପଟେ। ହଁ। ଆଉ ସେମାନେ ବି ଫୋନ୍ ନମ୍ବରଟା ଏଠୁ ନେଇଥିଲେ ନା କେଉଁଝର ସେଇ? ᱦᱳᱭ, ᱡᱚᱦᱟᱨ ᱜᱮ᱾ ᱱᱚᱜᱼᱚᱭ ᱯᱮᱪᱟᱥᱟᱭ ᱥᱮᱫ ᱞᱮ ᱦᱮᱡ ᱥᱮᱴᱮᱨ ᱟᱠᱟᱱᱟ ᱛᱩᱢᱫᱟᱹᱜ ᱴᱟᱢᱟᱠ ᱵᱮᱱᱟᱣ ᱵᱟᱠᱷᱨᱟ᱾ ᱟᱨ ᱛᱟᱵᱚᱱ ᱡᱟᱦᱟᱸᱭᱟᱜ ᱜᱮ ᱱᱚᱝᱠᱟ ᱨᱟᱹᱯᱩᱫ ᱟᱠᱟᱱᱟ ᱪᱤ ᱤᱭᱟᱹ ᱟᱠᱟᱱᱟ, ᱩᱱᱠᱩ ᱦᱚᱸᱠᱚ ᱵᱮᱱᱟᱣ ᱱᱚᱰᱮ ᱯᱮ ᱦᱮᱡ ᱫᱟᱲᱮᱭᱟᱜᱼᱟ᱾ ᱫᱟᱫᱩ, ᱱᱚᱰᱮ ᱛᱟᱵᱚᱱ ᱱᱟᱦᱟᱜ ᱨᱩ ᱠᱮᱜᱼᱟ, ᱪᱮᱫ ᱞᱮᱠᱟ ᱠᱟᱹᱡ ᱮᱢ ᱵᱩᱡᱷᱟᱹᱣ ᱠᱮᱜᱼᱟ? ᱠᱟᱹᱡ ᱱᱟᱯᱟᱭ ᱜᱮᱭᱟ ᱥᱮ ᱪᱮᱫ ᱞᱮᱠᱟ? ᱦᱳᱭ, ᱛᱚᱵᱮ ᱛᱩᱢᱫᱟᱹᱜ ᱢᱟ ᱟᱹᱰᱤ ᱪᱮᱦᱨᱟ ᱜᱮ ᱧᱮᱞᱚᱜ ᱠᱟᱱᱟ᱾ ᱨᱩ ᱠᱮᱜᱼᱟᱹᱧ, ᱨᱩ ᱦᱚᱸ ᱜᱮ ᱟᱹᱰᱤ ᱪᱮᱦᱨᱟ ᱜᱤᱧ ᱵᱩᱡᱷᱟᱹᱣ ᱠᱮᱜᱼᱟ᱾ ᱥᱟᱰᱮ ᱦᱚᱸ ᱜᱮ ᱟᱹᱰᱤ ᱱᱟᱯᱟᱭ ᱜᱮ ᱥᱟᱰᱮᱭᱮᱱᱟ᱾ ᱟᱫᱚ ᱚᱱᱟ ᱤᱫᱤ ᱠᱟᱛᱮ ᱟᱹᱰᱤ ᱨᱟᱹᱥᱠᱟᱹ ᱜᱮᱞᱮ ᱵᱩᱡᱷᱟᱹᱣᱮᱜᱼᱟ᱾ ᱟᱫᱚ ᱡᱟᱦᱟᱸ ᱪᱤ ᱱᱟᱦᱟᱜ ᱟᱞᱮ ᱞᱟᱹᱜᱤᱫ ᱞᱮ ᱦᱮᱡ ᱟᱠᱟᱱᱟ ᱱᱚᱰᱮ, ᱢᱟᱨᱮ ᱛᱩᱢᱫᱟᱹᱜ ᱠᱚᱦᱚᱸ ᱜᱮ ᱵᱮᱱᱟᱣ ᱦᱩᱭ ᱫᱟᱲᱮᱭᱟᱜ ᱠᱟᱱᱟ᱾ ᱟᱨ ᱵᱮᱱᱟᱣ ᱦᱚᱸ ᱟᱹᱰᱤ ᱱᱟᱯᱟᱭᱮ ᱵᱮᱱᱟᱣᱮᱜᱼᱟ, ᱥᱟᱰᱮ ᱦᱚᱸ ᱟᱹᱰᱤ ᱱᱟᱯᱟᱭ ᱥᱟᱰᱮ ᱠᱟᱱᱟ ᱛᱟᱭ᱾ ᱤᱱᱟᱹᱜ ᱢᱮᱱ ᱠᱟᱛᱮ ᱟᱹᱞᱤᱧ ᱫᱚ᱾